ᱥᱟᱱᱟᱢ ᱠᱷᱚᱱ ᱢᱟᱲᱟᱝ ᱨᱮ ᱤᱧ ᱥᱮᱫ ᱠᱷᱚᱱ ᱟᱯᱮ ᱥᱟᱱᱟᱢ ᱧᱮᱧᱮᱞ ᱦᱚᱲ ᱠᱚ ᱟᱭᱢᱟ ᱟᱭᱢᱟ ᱥᱟᱨᱦᱟᱣ, ᱟᱨ ᱛᱮᱦᱮᱧᱟᱜ ᱱᱟᱣᱟ ᱫᱤᱱ ᱨᱮ ᱱᱟᱣᱟ ᱥᱮᱨᱢᱟ ᱨᱮᱭᱟᱜ ᱟᱭᱢᱟ ᱟᱭᱢᱟ ᱰᱷᱮᱨ ᱥᱟᱨᱦᱟᱣ ᱟᱯᱮ ᱥᱟᱱᱟᱢ ᱠᱚ ᱞᱟᱹᱜᱤᱫ᱾ ᱪᱮᱫᱟᱜ ᱥᱮ ᱟᱵᱚ ᱱᱟᱣᱟ ᱫᱤᱱ ᱵᱚᱱ ᱧᱟᱢ ᱟᱠᱟᱫᱼᱟ ᱟᱨ ᱢᱤᱫᱴᱟᱝ ᱱᱟᱣᱟ ᱥᱮᱨᱢᱟ ᱵᱚᱱ ᱧᱟᱢ ᱟᱠᱟᱫᱼᱟ 2021 ᱧᱩᱛᱩᱢ ᱛᱮ᱾ 2020 ᱛᱟᱦᱮᱸ ᱠᱟᱱᱟ ᱟᱵᱚ ᱛᱟᱞᱟᱨᱮ ᱟᱭᱢᱟ ᱞᱮᱠᱟᱱᱟᱜ ᱢᱩᱥᱠᱤᱞᱟᱜ ᱦᱮᱡ ᱮᱱᱟ, ᱟᱭᱢᱟ ᱢᱩᱥᱠᱤᱞᱟᱜ ᱵᱚᱱ ᱥᱟᱦᱟᱣ ᱠᱮᱫᱟ ᱟᱨ ᱵᱟᱵᱚᱱ ᱵᱟᱲᱟᱭ ᱫᱟᱲᱮᱭᱟᱫᱟ ᱪᱮᱫ ᱞᱮᱠᱟᱛᱮ ᱱᱚᱣᱟ 2020 ᱪᱟᱵᱟᱭᱮᱱᱟ᱾ ᱟᱨ ᱟᱵᱚ ᱛᱟᱞᱟᱨᱮ ᱱᱟᱣᱟ ᱥᱮᱨᱢᱟ 2021 ᱟᱹᱰᱤ ᱨᱟᱹᱥᱠᱟᱹ ᱥᱟᱞᱟᱜ ᱥᱮᱴᱮᱨ ᱮᱱᱟ᱾ ᱛᱮᱦᱮᱧ 1 ᱡᱟᱱᱩᱣᱟᱨᱤ ᱟᱯᱮ ᱥᱟᱱᱟᱢ ᱠᱚ ᱥᱟᱞᱟᱜ ᱱᱤᱭᱟᱹ ᱜᱮ ᱨᱚᱯᱚᱲ ᱨᱮᱭᱟᱜ ᱤᱧᱟᱹᱜ ᱛᱟᱦᱮᱱᱟ ᱡᱮ ᱥᱟᱱᱟᱢ ᱠᱚ ᱱᱚᱣᱟ 2021 ᱟᱵᱚ ᱛᱟᱞᱟᱨᱮ ᱢᱚᱡᱽ ᱛᱮ ᱵᱤᱛᱟᱹᱜ ᱢᱟ, ᱢᱚᱡᱽ ᱛᱮᱵᱚᱱ ᱵᱤᱛᱟᱹᱣ ᱢᱟ, ᱨᱟᱹᱥᱠᱟᱹ ᱛᱮᱵᱚᱱ ᱛᱟᱦᱮᱱ ᱢᱟ᱾ ᱢᱮᱱᱠᱷᱟᱱ 2020 ᱚᱠᱟ ᱪᱟᱞᱟᱣᱱᱟ ᱟᱵᱚ ᱛᱟᱞᱟ ᱠᱷᱚᱱ, ᱚᱱᱟ ᱦᱚᱸ ᱢᱤᱫ ᱫᱚᱢ ᱫᱤᱥᱟᱹ ᱨᱩᱣᱟᱹᱲ ᱨᱮᱭᱟᱜ ᱫᱚ ᱟᱹᱰᱤ ᱡᱟᱹᱨᱩᱲ ᱜᱮᱭᱟ᱾ ᱪᱮᱫᱟᱜ ᱥᱮ ᱢᱮᱱᱟᱠᱚ, ᱡᱟᱦᱟᱸᱭ ᱜᱟᱛᱮ ᱜᱮ ᱟᱢ ᱥᱟᱶ ᱛᱟᱦᱮᱸ ᱠᱟᱱ ᱛᱮᱦᱮᱧ ᱩᱱᱤ ᱜᱟᱛᱮ ᱵᱟᱹᱱᱩᱭ ᱠᱷᱟᱱ ᱢᱤᱫ ᱫᱚᱢ ᱩᱭᱦᱟᱹᱨ ᱨᱩᱣᱟᱹᱲ ᱫᱚ ᱡᱟᱹᱨᱩᱲ ᱜᱮᱭᱟ᱾ ᱚᱱᱟ ᱛᱟᱞᱟᱨᱮ ᱢᱤᱫᱴᱟᱝ ᱦᱤᱱᱫᱤ ᱛᱮ ᱢᱤᱫᱴᱟᱝ ᱥᱟᱭᱨᱤᱧ ᱫᱤᱥᱟᱹ ᱧᱟᱢ ᱠᱟᱫᱟ, ᱟᱹᱰᱤ ᱢᱚᱡᱽ ᱥᱟᱭᱨᱤ᱾ ᱯᱟᱹᱦᱤᱞ ᱟᱹᱰᱤ ᱟᱸᱴᱤᱧ ᱨᱚᱲ ᱵᱟᱲᱟᱭᱮᱫ ᱛᱟᱦᱮᱱᱟ ᱥᱴᱮᱡᱽ ᱠᱚᱨᱮ ᱥᱮ ᱚᱱᱠᱟᱱᱟᱜ ᱵᱤᱫᱟᱹᱜ ᱯᱨᱳᱜᱨᱟᱢ ᱠᱚᱨᱮᱧ ᱨᱚᱲᱮᱫ ᱛᱟᱦᱮᱱᱟ᱾ ᱛᱮᱦᱮᱧ ᱚᱱᱟ ᱥᱟᱭᱨᱤ ᱜᱮ ᱟᱯᱮ ᱛᱟᱞᱟᱨᱮ ᱢᱤᱫᱴᱟᱝ ᱥᱚᱫᱚᱨ ᱨᱮᱭᱟᱜ ᱟᱹᱛ ᱚᱯᱥᱚᱨ ᱦᱚᱸ ᱧᱟᱢ ᱠᱟᱫᱟ᱾ ᱛᱚ ᱟᱸᱡᱚᱢ ᱛᱟᱵᱚᱱ ᱯᱮ᱾ ᱢᱮᱱᱟᱠᱚ ᱦᱤᱱᱫᱤ ᱛᱮ, "दोस्त भगवान होता है, दोस्त खुदा होता है। दोस्त भगवान होता है, दोस्त खुदा होता है, दोस्ती का अनुभव तो तब होता है, जब दोस्त जुदा होता है।" ᱥᱟᱹᱨᱤ ᱜᱮ ᱵᱚᱭᱦᱟ, ᱟᱯᱱᱟᱨ ᱛᱟᱞᱟ ᱠᱷᱚᱱ ᱡᱟᱦᱟᱸᱭ ᱵᱷᱮᱜᱟᱨ ᱞᱮᱱᱠᱷᱟᱡ ᱥᱮ ᱪᱟᱞᱟᱣ ᱞᱮᱱᱠᱷᱟᱡ, ᱥᱟᱺᱜᱤᱧ ᱞᱮᱱᱠᱷᱟᱡ, ᱛᱚ ᱩᱱᱤᱭᱟᱜ ᱜᱟᱛᱮ ᱨᱮᱭᱟᱜ ᱚᱠᱟ ᱨᱟᱹᱥᱠᱟᱹ ᱛᱟᱦᱮᱸ ᱠᱟᱱᱟ, ᱚᱱᱟ ᱫᱚ ᱛᱟᱭᱚᱢ ᱛᱮ ᱩᱭᱦᱟᱹᱨᱚᱜᱼᱟ᱾ ᱟᱯᱮ ᱥᱟᱱᱟᱢ ᱠᱚᱯᱮ ᱩᱭᱦᱟᱹᱨ ᱵᱟᱲᱟ ᱟᱠᱟᱫ ᱜᱮᱭᱟ᱾ ᱱᱚᱝᱠᱟ ᱜᱤᱧ ᱢᱮᱱ ᱠᱮᱭᱟ, 2020 ᱟᱵᱚ ᱛᱟᱞᱟᱨᱮ ᱵᱷᱟᱞᱮ ᱵᱟᱹᱲᱤᱡ ᱜᱮ ᱪᱟᱞᱟᱣᱱᱟ, ᱞᱚᱠᱰᱟᱣᱩᱱ ᱦᱩᱭᱱᱟ, ᱟᱭᱢᱟ ᱵᱚᱭᱦᱟ ᱠᱚ ᱞᱚᱠᱰᱟᱣᱩᱱ ᱨᱮ ᱟᱭᱢᱟ ᱞᱮᱠᱟᱱᱟᱜ ᱢᱩᱥᱠᱤᱞᱟᱜ ᱵᱚᱱ ᱧᱮᱞ ᱠᱮᱫᱟ᱾ ᱵᱟᱨᱦᱮ ᱪᱟᱞᱟᱣ ᱞᱮᱱ ᱵᱚᱭᱦᱟ ᱠᱚ ᱵᱟᱦᱨᱮ ᱨᱮᱠᱚ ᱯᱷᱟᱥᱟᱣ ᱛᱟᱦᱮᱸᱭᱮᱱᱟ, ᱵᱟᱠᱚ ᱦᱮᱡ ᱨᱩᱣᱟᱹᱲ ᱫᱟᱲᱮᱭᱟᱫᱟ ᱚᱲᱟᱜ᱾ ᱟᱭᱢᱟ ᱦᱚᱲ ᱠᱚ ᱨᱩᱣᱟᱹᱲ ᱮᱱᱟ, ᱟᱭᱢᱟ ᱢᱩᱥᱠᱤᱞᱟᱜ ᱥᱟᱦᱟᱣ ᱠᱟᱛᱮ, ᱯᱚᱭᱥᱟ ᱴᱟᱠᱟ ᱠᱷᱚᱨᱪᱟ ᱠᱟᱛᱮ ᱠᱚ ᱨᱩᱣᱟᱹᱲ ᱮᱱᱟ᱾ ᱤᱱᱟᱹᱜ ᱢᱩᱥᱠᱤᱞᱟᱜ ᱵᱚᱱ ᱥᱟᱦᱟᱣ ᱠᱮᱫᱟ 2020 ᱨᱮ᱾ ᱢᱮᱱᱠᱷᱟᱱ ᱨᱟᱹᱥᱠᱟᱹ ᱨᱮᱭᱟᱜ ᱠᱟᱛᱷᱟ ᱫᱚ ᱱᱚᱣᱟ ᱦᱚᱸ ᱠᱟᱱᱟ, 2020 ᱟᱵᱚ ᱪᱮᱫ ᱞᱮᱠᱟ ᱢᱩᱥᱠᱤᱞᱟᱜ ᱥᱟᱢᱱᱟ ᱦᱩᱭᱩᱜ ᱛᱟᱵᱚᱱᱟ, ᱪᱮᱫ ᱞᱮᱠᱟ ᱢᱩᱥᱠᱤᱞᱟᱜ ᱨᱮ ᱟᱵᱚᱣᱟᱜ ᱥᱟᱦᱟᱣ ᱫᱟᱲᱮ ᱦᱩᱭᱩᱜ ᱡᱟᱹᱨᱩᱲᱟ, ᱱᱚᱣᱟ ᱠᱟᱛᱷᱟ ᱪᱮᱫ ᱠᱟᱛᱮ ᱵᱟᱹᱜᱤ ᱦᱚᱴᱚᱣᱟᱜ ᱵᱚᱱᱟ᱾ ᱭᱟᱱᱤ 2020 ᱨᱮ ᱢᱮᱱ ᱫᱟᱲᱮᱭᱟᱜᱼᱟ ᱵᱚᱱ, ᱟᱵᱚ ᱟᱭᱢᱟ ᱱᱟᱣᱟ ᱠᱟᱛᱷᱟ ᱵᱚᱱ ᱪᱮᱫ ᱠᱮᱫᱟ, ᱟᱭᱢᱟ ᱢᱩᱥᱠᱤᱞᱟᱜ ᱨᱮ ᱪᱮᱫ ᱞᱮᱠᱟ ᱵᱚᱱ ᱥᱟᱦᱟᱣ ᱫᱟᱲᱮᱭᱟᱫᱟ᱾ ᱩᱱᱟᱹᱜ ᱫᱤᱱ ᱞᱚᱠᱰᱟᱣᱩᱱ ᱦᱩᱭᱱᱟ, ᱚᱲᱟᱜ ᱠᱷᱚᱱ ᱵᱟᱦᱨᱮ ᱵᱟᱵᱚᱱ ᱩᱰᱩᱠ ᱫᱟᱲᱮᱭᱟᱫᱟ, ᱵᱟᱡᱟᱨ ᱵᱚᱱᱫ ᱛᱟᱦᱮᱸ ᱠᱟᱱᱟ, ᱡᱚᱢᱟᱜ ᱧᱩᱣᱟᱜ ᱨᱮ ᱢᱩᱥᱠᱤᱞᱟᱜ ᱦᱩᱭᱱᱟ, ᱮᱱ ᱦᱚᱸᱵᱚᱱ ᱥᱟᱦᱟᱣ ᱫᱟᱲᱮ ᱠᱮᱫᱟ᱾ ᱩᱱᱟᱹᱜ ᱞᱟᱹᱴᱩ ᱥᱟᱦᱟᱣ ᱫᱟᱲᱮ ᱟᱵᱚᱭ ᱮᱢᱟᱜ ᱵᱚᱱᱟ, ᱱᱚᱣᱟ ᱫᱚ ᱰᱮᱡ ᱰᱮᱡ ᱠᱟᱛᱷᱟ ᱫᱚ ᱵᱟᱝ ᱠᱟᱱᱟ᱾ ᱢᱮᱱᱟᱠᱚ, "हालात सब कुछ सिखा देता है।" ᱚᱠᱟ ᱦᱟᱞᱟᱛ ᱛᱟᱦᱮᱱ ᱠᱟᱱᱟ, ᱚᱱᱟᱜᱮ ᱡᱚᱛᱚ ᱡᱤᱱᱤᱥᱮ ᱪᱮᱫ ᱟᱢᱟ᱾ ᱟᱢ ᱛᱮᱫᱚ ᱡᱟᱦᱟᱱᱟᱜ ᱵᱟᱢ ᱪᱮᱫᱟ᱾ ᱢᱟᱱᱣᱟ ᱡᱟᱱᱟᱢ ᱜᱮ ᱚᱱᱠᱟᱱᱟ ᱡᱮ ᱟᱵᱚ ᱫᱚ ᱟᱯᱱᱟᱨ ᱛᱮᱫᱚ ᱡᱟᱦᱟᱱᱟᱜ ᱵᱟᱵᱚᱱ ᱪᱮᱫ ᱫᱟᱲᱮᱭᱟᱜᱼᱟ᱾ ᱟᱵᱚ ᱛᱟᱞᱟᱨᱮ ᱢᱩᱥᱠᱤᱞᱟᱜ ᱦᱤᱡᱩᱜᱼᱟ, ᱛᱚᱵᱮ ᱜᱮᱵᱚᱱ ᱪᱮᱫ ᱮᱫᱟ᱾ ᱛᱚᱵᱮ ᱛᱚ ᱢᱩᱪᱟᱹᱫ ᱨᱮ ᱱᱤᱭᱟᱹᱜᱤᱧ ᱱᱮᱦᱚᱨᱚᱜᱼᱟ ᱟᱯᱮ ᱥᱟᱱᱟᱢ ᱠᱚᱴᱷᱮᱱ ᱡᱮ 2021 ᱟᱵᱚ ᱛᱟᱞᱟᱨᱮ ᱵᱚᱞᱚ ᱪᱩᱠᱟᱹᱣ ᱠᱟᱱᱟ, ᱛᱚ ᱱᱚᱣᱟ ᱥᱮᱨᱢᱟ ᱟᱵᱚ ᱠᱚ ᱞᱟᱹᱜᱤᱫ ᱵᱷᱟᱜᱮ ᱟᱨ ᱢᱚᱡᱽ ᱥᱩᱞᱩᱠ ᱟᱨ ᱱᱤᱨᱟᱹᱭ ᱛᱮᱵᱚᱱ ᱛᱟᱦᱮᱱ ᱢᱟ ᱥᱟᱱᱟᱢ ᱫᱷᱟᱹᱨᱛᱤ ᱨᱮᱱ ᱢᱟᱱᱣᱟ ᱠᱚ᱾ ᱱᱤᱭᱟᱹ ᱟᱥ ᱠᱟᱛᱮ ᱜᱮ ᱱᱚᱣᱟ ᱵᱷᱤᱰᱤᱭᱳᱧ ᱢᱩᱪᱟᱹᱫ ᱮᱫᱟ᱾ ᱧᱟᱯᱟᱢ ᱟᱵᱚᱱ ᱟᱨᱦᱚᱸ ᱫᱟᱨᱟᱭ ᱵᱷᱤᱰᱤᱭᱳ ᱨᱮ ᱱᱚᱝᱠᱟ ᱜᱮ ᱱᱟᱣᱟ ᱟᱥ, ᱱᱟᱣᱟ ᱢᱚᱱᱮ ᱟᱨ ᱱᱟᱣᱟ ᱠᱩᱠᱢᱩ ᱟᱛᱮ᱾ ᱛᱚᱵᱮ ᱩᱱ ᱦᱟᱹᱵᱤᱡ ᱤᱢᱟᱹᱧ ᱯᱮ ᱡᱚᱦᱟᱨ᱾